ᱱᱤᱭᱟᱹ ᱵᱟᱝ ᱯᱟᱲᱦᱟᱣ ᱦᱩᱭ ᱠᱟᱱᱟ ᱥᱮ ᱚᱠᱚᱭ ᱦᱚᱸ ᱵᱟᱞᱮ ᱯᱟᱲᱦᱟᱣ ᱠᱟᱱᱟ᱾ ᱤᱧ ᱯᱟᱲᱦᱟᱣ ᱛᱟᱦᱮᱱᱟ ᱚᱞ ᱦᱩᱭᱩᱜᱼᱟ ᱱᱤᱭᱟᱹ ᱫᱷᱟᱣ ᱫᱚ ᱪᱮᱫ ᱞᱮᱠᱟ ᱚᱞ᱾ ᱴᱷᱤᱠ ᱜᱮᱭᱟ ᱛᱟᱵᱚᱱ, ᱧᱮᱞ ᱦᱩᱭ ᱞᱮᱱᱜᱮ ᱢᱤᱫ ᱫᱷᱟᱣ᱾ ᱛᱚ ᱡᱚᱦᱟᱨ ᱜᱮ ᱥᱟᱱᱟᱢ ᱠᱚ, ᱫᱚᱢᱮᱞ ᱢᱟᱱᱰᱤ ᱚᱯᱷᱤᱥᱤᱭᱟᱞ ᱪᱮᱱᱮᱞ ᱯᱟᱦᱴᱟ ᱥᱮᱫ ᱨᱮ᱾ ᱟᱨ ᱱᱤᱛᱚᱜ ᱫᱚ ᱥᱟᱹᱜᱩᱱ ᱫᱟᱨᱟᱢ᱾ ᱛᱚ ᱟᱹᱰᱤ ᱫᱤᱱ ᱯᱚᱨᱮ ᱵᱷᱤᱰᱤᱭᱳ ᱵᱮᱱᱟᱣ ᱦᱩᱭᱩᱜ ᱠᱟᱱᱟ, ᱟᱨ ᱟᱹᱰᱤ ᱫᱤᱱ ᱯᱚᱨᱮ᱾ ᱛᱚ ᱟᱥᱟᱭᱮᱫ ᱜᱤᱭᱟᱹᱧ ᱛᱟᱦᱮᱱ ᱟᱯᱮ ᱤᱧᱟᱹᱜ ᱵᱷᱤᱰᱤᱭᱳ ᱛᱟᱺᱜᱤ ᱛᱟᱲᱟᱜ ᱨᱮᱯᱮ ᱛᱟᱦᱮᱸ ᱠᱟᱱᱟ᱾ ᱟᱨ ᱡᱟᱦᱟᱸ ᱛᱤᱱᱟᱹᱜ ᱜᱮ ᱵᱷᱤᱰᱤᱭᱳ ᱟᱹᱰᱤ ᱫᱤᱱ ᱵᱟᱹᱧ ᱵᱮᱱᱟᱣ ᱟᱠᱟᱫ ᱛᱟᱦᱮᱸ, ᱛᱚ ᱠᱟᱨᱚᱱ ᱛᱟᱦᱮᱸ ᱠᱟᱱᱟ ᱵᱷᱤᱰᱤᱭᱳ ᱵᱮᱱᱟᱣ ᱵᱟᱝ ᱵᱮᱱᱟᱣ ᱨᱮᱱᱟᱜ, ᱢᱟᱱᱮ ᱤᱧ ᱚᱠᱛᱚ ᱜᱮ ᱵᱟᱹᱧ ᱧᱟᱢᱮᱫ ᱛᱟᱦᱮᱱᱟ ᱵᱷᱤᱰᱤᱭᱳ ᱵᱮᱱᱟᱣ ᱨᱮᱱᱟᱜ ᱥᱮ ᱯᱷᱳᱱ ᱥᱟᱵ ᱨᱮᱱᱟᱜ, ᱚᱱᱟ ᱠᱟᱨᱚᱱ ᱛᱮ ᱤᱧ ᱵᱷᱤᱰᱤᱭᱳ ᱦᱚᱸ ᱵᱟᱹᱧ ᱵᱮᱱᱟᱣ ᱫᱟᱲᱮ ᱠᱟᱣᱟ᱾ ᱛᱚ ᱟᱞᱚᱯᱮ ᱟᱹᱲᱤᱥᱚᱜ ᱛᱟᱵᱚᱱᱟ ᱟᱨ ᱤᱧ ᱦᱚᱸ ᱵᱟᱹᱧ ᱨᱟᱹᱜᱤᱜ ᱛᱟᱵᱚᱱᱟ, ᱟᱨ ᱵᱷᱤᱰᱤᱭᱳ ᱤᱧ ᱵᱮᱱᱟᱣ ᱜᱮ ᱛᱟᱵᱚᱱ ᱜᱮᱭᱟ ᱱᱟᱦᱟᱜ᱾ ᱡᱮ ᱫᱟᱫᱩ ᱢᱟᱱᱰᱤ ᱚᱠᱟᱭᱮᱱ ᱛᱟᱵᱚᱱᱟᱭ, ᱵᱞᱚᱜ ᱵᱷᱤᱰᱤᱭᱳ ᱵᱟᱭ ᱵᱮᱱᱟᱣᱮᱫᱼᱟ, ᱚᱱᱟ ᱨᱮᱫᱚ ᱟᱞᱚᱯᱮ ᱟᱥᱟᱭ ᱛᱟᱵᱚᱱᱟ, ᱤᱧ ᱵᱮᱱᱟᱣᱮᱫ ᱜᱮ ᱛᱟᱵᱚᱱᱟᱹᱧ᱾ ᱛᱚ ᱪᱟᱞᱟᱝ ᱵᱚᱱ, ᱟᱨ ᱱᱤᱛᱚᱜ ᱤᱧ ᱪᱟᱞᱟᱜ ᱠᱟᱱᱟ ᱦᱟᱸᱜ ᱰᱤᱞᱟᱨ, ᱢᱟᱱᱮ ᱵᱷᱟᱱᱰᱟᱨ ᱪᱟᱣᱞᱮ ᱟᱹᱜᱩ᱾ ᱛᱚ ᱛᱮᱦᱮᱧ ᱦᱟᱸᱜ ᱟᱹᱰᱤ ᱨᱟᱹᱥᱠᱟᱹ ᱨᱮᱱᱟᱜ ᱠᱟᱛᱷᱟ, ᱤᱧᱟᱹᱜ ᱱᱤᱭᱩ ᱨᱟᱥᱚᱱ ᱠᱟᱨᱰ ᱵᱮᱱᱟᱣ ᱠᱟᱱᱟ, ᱢᱟᱱᱮ ᱤᱧᱟᱹᱜ ᱟᱨ ᱵᱟᱹᱦᱩᱣᱟᱜ᱾ ᱛᱚ ᱚᱱᱟ ᱨᱮᱭᱟᱜ ᱦᱟᱸᱜ ᱛᱮᱦᱮᱧ ᱯᱩᱭᱞᱩ ᱫᱷᱟᱣ ᱪᱟᱣᱞᱮ ᱧᱟᱢᱚᱜ ᱞᱟᱜᱟᱫ᱾ ᱛᱚ ᱚᱱᱟ ᱤᱫᱤ ᱠᱟᱛᱮ ᱦᱟᱸᱜ ᱛᱮᱦᱮᱧ ᱫᱚ ᱵᱚᱱ ᱪᱟᱞᱟᱜ ᱠᱟᱱᱟ ᱦᱟᱸᱜ ᱰᱤᱞᱟᱨ, ᱪᱟᱞᱟᱜ ᱠᱟᱹᱱᱟᱹᱧ ᱦᱟᱸᱜ᱾ ᱛᱚ ᱚᱸᱰᱮ ᱥᱮᱱ ᱠᱟᱛᱮ ᱦᱟᱸᱜ ᱪᱮᱫ ᱞᱮᱠᱟ ᱚᱛᱟ ᱦᱩᱭᱩᱜᱼᱟ, ᱪᱟᱣᱞᱮ ᱠᱚ ᱧᱟᱢ ᱦᱩᱭᱩᱜᱼᱟ, ᱚᱱᱟᱧ ᱫᱮᱠᱷᱟᱣ ᱟᱯᱮ ᱛᱟᱵᱚᱱᱟ᱾ ᱴᱷᱤᱠ᱾ ᱛᱚ ᱱᱚᱜᱼᱚ ᱱᱚᱝᱠᱟ ᱟᱞᱮᱭᱟᱜ ᱵᱤᱨ ᱫᱚ ᱱᱚᱜᱼᱚ ᱱᱟ ᱠᱟᱱᱟ, ᱟᱨ ᱱᱚᱜᱼᱚ ᱱᱟ ᱵᱤᱨ ᱠᱚ ᱱᱚᱝᱠᱟ ᱜᱟᱫᱟᱨ ᱯᱷᱟᱨᱪᱟ, ᱢᱟᱱᱮ ᱟᱛᱟᱨ ᱠᱟᱛᱮ ᱠᱚ ᱞᱟᱴᱟ ᱧᱮᱞᱚᱜ ᱠᱟᱱᱟ ᱯᱷᱟᱨᱪᱟ ᱜᱮ, ᱵᱟᱠᱷᱟᱱ ᱫᱚ ᱟᱹᱰᱤ ᱞᱟᱴᱟ ᱧᱮᱞ ᱠᱚᱜᱼᱟ᱾ ᱱᱚᱣᱟ ᱫᱷᱟᱨᱮ ᱚᱱᱠᱟ ᱦᱟᱞᱚᱛ ᱦᱩᱭ ᱠᱟᱱᱟ᱾ ᱦᱚᱲ ᱦᱚᱸᱯᱮ ᱧᱮᱞ ᱫᱟᱲᱮᱭᱟᱜ ᱠᱟᱱᱟ ᱱᱚᱜᱼᱚᱭ᱾ ᱱᱚᱣᱟ ᱵᱚᱱ ᱧᱮᱞ ᱫᱟᱲᱮᱭᱟᱜ ᱠᱟᱱᱟ᱾ ᱛᱚ ᱱᱚᱰᱮ ᱥᱮᱴᱮᱨ ᱦᱩᱭ ᱠᱟᱱᱟ ᱱᱚᱰᱮ ᱰᱤᱞᱟᱨ, ᱟᱨ ᱰᱤᱞᱟᱨ ᱥᱮᱴᱮᱨ ᱠᱟᱛᱮ ᱱᱤᱛᱚᱜ ᱫᱚ ᱡᱟᱹᱯᱤᱫ ᱥᱟᱵ ᱠᱟᱱᱟ ᱯᱟᱱᱟᱦᱤ ᱠᱚ᱾ ᱛᱚ 6 ᱵᱟᱡᱮ ᱟᱹᱣᱨᱤ ᱦᱩᱭᱩᱜ ᱫᱚ ᱯᱟᱞᱮ, ᱚᱱᱟᱛᱮ ᱱᱟᱦᱟᱜ ᱩᱞᱴᱤ ᱟᱠᱟᱱ ᱜᱮᱭᱟ᱾ ᱛᱚ ᱧᱮᱞᱟᱵᱚᱱ ᱱᱚᱜᱼᱚᱭ ᱥᱮᱴᱮᱨ ᱠᱟᱛᱮ ᱱᱟᱦᱟᱜ ᱱᱚᱰᱮ ᱪᱮᱫ ᱪᱮᱠᱟ ᱦᱩᱭᱩᱜ ᱠᱟᱱᱟ᱾ ᱛᱚ ᱱᱚᱜᱼᱚᱭ ᱛᱟᱵᱚᱱ ᱧᱮᱞ ᱠᱟᱯᱮ, ᱟᱨ ᱱᱤᱛᱚᱜ ᱰᱤᱞᱟᱨ ᱠᱷᱚᱱ ᱦᱮᱡ ᱦᱩᱭᱱᱟ, ᱟᱨ ᱰᱤᱞᱟᱨ ᱠᱷᱚᱱ ᱦᱮᱡ ᱠᱟᱛᱮ ᱛᱚ ᱠᱟᱴ ᱠᱚ ᱫᱚᱦᱚ ᱵᱟᱲᱟ ᱦᱩᱭᱱᱟ, ᱟᱨ ᱱᱤᱛᱚᱜ ᱫᱚ ᱱᱟᱦᱟᱜ ᱟᱵᱚ ᱫᱟᱠᱟ ᱵᱚ ᱡᱚᱢᱟ, ᱟᱨ ᱫᱟᱠᱟ ᱡᱚᱢ ᱠᱟᱛᱮ ᱩᱢ ᱦᱩᱭᱩᱜᱼᱟ, ᱩᱢ ᱵᱟᱲᱟ ᱠᱟᱛᱮ ᱫᱟᱠᱟ ᱡᱚᱢ ᱦᱩᱭᱩᱜᱼᱟ᱾ ᱟᱨ ᱱᱤᱛᱚᱜ ᱠᱚᱞᱮᱡᱽ ᱥᱮᱱ ᱪᱟᱞᱟᱜ ᱦᱩᱭᱩᱜᱼᱟ ᱦᱟᱸᱜ, ᱮᱠᱡᱟᱢ ᱦᱩᱭᱩᱜ ᱠᱟᱱᱟ ᱛᱮᱦᱮᱧ UG semester 5 ᱨᱮᱭᱟᱜ, ᱟᱨ ᱟᱞᱮ ᱮᱠᱡᱟᱢ ᱛᱟᱞᱮ᱾ ᱛᱚ ᱵᱟᱱᱟ ᱦᱚᱲ ᱞᱤᱧ ᱪᱟᱞᱟᱜᱼᱟ ᱵᱟᱹᱦᱩ ᱛᱟᱹᱞᱤᱧ᱾ ᱟᱨ ᱛᱚ ᱴᱷᱤᱠ ᱜᱮᱭᱟ, ᱱᱤᱛᱚᱜ ᱫᱚ ᱦᱟᱸᱜ ᱤᱱᱠᱟᱹ ᱜᱮ ᱥᱟᱯᱲᱟᱣ ᱟᱵᱚᱱ, ᱥᱟᱡᱽ ᱥᱟᱯᱲᱟᱣ ᱠᱟᱛᱮ ᱰᱟᱭᱨᱮᱠᱴ ᱵᱚᱱ ᱧᱟᱯᱟᱢ ᱱᱟᱦᱟᱜ᱾ ᱛᱚ ᱧᱮᱞ ᱫᱟᱲᱮᱭᱟᱜ ᱠᱟᱱᱟ ᱯᱮ, ᱱᱚᱜᱼᱚᱭ ᱦᱮᱡ ᱦᱩᱭ ᱠᱟᱱᱟ ᱚᱱᱟ ᱚᱲᱟᱜ ᱨᱮ, ᱵᱷᱤᱰᱤᱭᱳ ᱵᱟᱹᱧ ᱵᱮᱱᱟᱣ ᱫᱟᱲᱮᱭᱟᱫᱟ ᱢᱟᱱᱮ ᱦᱚᱨᱚᱵᱚᱨᱚ ᱛᱮ᱾ ᱟᱨ ᱱᱚᱜᱼᱚᱭ ᱦᱟᱸᱜ ᱛᱚ ᱦᱚᱨ ᱨᱮ ᱛᱤᱸᱜᱩ ᱦᱩᱭ ᱠᱟᱱᱟ, ᱛᱟᱞᱟ ᱨᱮ ᱢᱤᱫ ᱰᱚᱸᱰᱮᱠ ᱨᱮᱥᱴ ᱦᱩᱭᱱᱟ᱾ ᱟᱨ ᱱᱤᱛᱚᱜ ᱦᱩᱭᱩᱜ ᱠᱟᱱᱟ, ᱦᱮᱸ ᱥᱮ᱾ ᱛᱚ ᱴᱷᱤᱠ ᱜᱮᱭᱟ, ᱢᱟ ᱛᱚᱵᱮ ᱠᱷᱟᱱ ᱧᱮᱞ ᱛᱟᱵᱚᱱ ᱯᱮ, ᱱᱤᱛᱚᱜ ᱠᱚᱞᱮᱡᱽ ᱦᱟᱸᱜ ᱥᱮᱴᱮᱨ ᱦᱩᱭᱩᱜ ᱠᱟᱱᱟ ᱠᱤᱪᱷᱩ ᱜᱷᱟᱹᱲᱤᱡ ᱯᱚᱨᱮ ᱦᱟᱸᱜ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱥᱮᱴᱮᱨ ᱟᱠᱟᱱᱟᱞᱮ, ᱥᱮᱴᱮᱨ ᱟᱠᱟᱱᱟ ᱱᱟᱦᱟᱜ᱾ ᱟᱨ ᱛᱤᱨᱮ ᱦᱩᱭᱩᱜ ᱠᱟᱱ ᱛᱟᱞᱮᱭᱟ ᱮᱠᱡᱟᱢ ᱠᱚ, ᱛᱚ ᱱᱤᱛᱚᱜ 1:10 ᱜᱟᱱ ᱦᱩᱭᱩᱜ ᱠᱟᱱᱟ ᱴᱟᱭᱤᱢ ᱫᱚ ᱢᱚᱴᱟᱢᱩᱴᱤ᱾ ᱛᱚ ᱴᱷᱤᱠ ᱜᱮᱭᱟ ᱱᱟᱦᱟᱜ, ᱱᱤᱛᱚᱜ ᱮᱠᱡᱟᱢ ᱱᱟᱦᱟᱜ ᱛᱤᱨᱮ ᱦᱩᱭᱩᱜᱼᱟ, ᱪᱮᱫ ᱞᱮᱠᱟ ᱚᱞ ᱦᱩᱭᱩᱜᱼᱟ, ᱚᱱᱟ ᱵᱚ ᱵᱟᱲᱟᱭᱟ ᱱᱟᱦᱟᱜ᱾ ᱟᱨ ᱱᱤᱭᱟᱹ ᱵᱟᱝ ᱯᱟᱲᱦᱟᱣ ᱦᱩᱭ ᱠᱟᱱᱟ ᱥᱮ, ᱚᱠᱚᱭ ᱦᱚᱸ ᱵᱟᱞᱮ ᱯᱟᱲᱦᱟᱣ ᱠᱟᱱᱟ᱾ ᱵᱤᱱ ᱯᱟᱲᱦᱟᱣ ᱛᱮ ᱱᱟᱦᱟᱜ ᱚᱞ ᱦᱩᱭᱩᱜᱼᱟ ᱱᱤᱭᱟᱹ ᱫᱷᱟᱣ ᱫᱚ ᱪᱮᱫ ᱞᱮᱠᱟ ᱚᱞ᱾ ᱴᱷᱤᱠ ᱜᱮᱭᱟ ᱛᱟᱵᱚᱱ, ᱧᱮᱞ ᱞᱮᱜᱮ ᱢᱤᱫ ᱫᱷᱟᱣ᱾ ᱱᱚᱝᱠᱟ ᱮᱠᱡᱟᱢ ᱦᱩᱭᱮᱱ ᱛᱟᱞᱮᱭᱟ ᱟᱨ ᱮᱠᱡᱟᱢ ᱠᱚ ᱦᱩᱭ ᱵᱟᱲᱟᱭᱮᱱ ᱛᱟᱞᱮᱭᱟ, ᱦᱩᱭ ᱛᱮ ᱛᱤᱸᱜᱩ ᱵᱟᱲᱟ ᱧᱚᱜ ᱠᱟᱱᱟᱞᱮ, ᱦᱮᱸ ᱥᱮ, ᱟᱨ ᱪᱮᱫ ᱠᱚ ᱞᱟᱹᱭᱟ, ᱴᱷᱤᱠ ᱛᱟᱵᱚᱱ᱾ ᱛᱚ ᱱᱚᱜᱼᱚᱭ ᱮᱠᱡᱟᱢ ᱦᱩᱭᱱᱟ ᱟᱨ ᱮᱠᱡᱟᱢ ᱠᱷᱚᱱ ᱦᱮᱡ ᱦᱩᱭᱱᱟ᱾ ᱟᱨ ᱮᱠᱡᱟᱢ ᱠᱷᱚᱱ ᱦᱮᱡ ᱠᱟᱛᱮ ᱦᱟᱸᱜ ᱤᱭᱟᱹ ᱦᱩᱭᱩᱜ ᱠᱟᱱᱟ, ᱛᱚ ᱮᱠᱡᱟᱢ ᱚᱞ ᱵᱟᱲᱟ ᱠᱟᱛᱮ ᱟᱫᱚ ᱚᱲᱟᱜ ᱥᱮᱫ ᱨᱩᱣᱟᱹᱲ ᱦᱩᱭᱩᱜᱼᱟ᱾ ᱛᱚ ᱵᱮᱥᱤ ᱜᱷᱟᱹᱲᱤᱡ ᱵᱟᱭ ᱰᱮᱨᱤ ᱦᱩᱭᱩᱜᱼᱟ ᱦᱟᱸᱜ, ᱵᱟᱹᱦᱩ ᱛᱟᱠᱚ ᱮᱠᱡᱟᱢ ᱠᱚ ᱚᱞᱮᱫ ᱜᱮᱭᱟ᱾ ᱟᱨ ᱱᱤᱛᱚᱜ ᱫᱚ ᱦᱟᱸᱜ ᱩᱭᱦᱟᱹᱨᱟ ᱱᱤᱛᱚᱜ ᱰᱟᱭᱨᱮᱠᱴ ᱮᱠᱡᱟᱢ ᱠᱷᱚᱱᱟᱜ ᱚᱲᱟᱜ ᱤᱭᱟᱹ ᱦᱩᱭᱩᱜᱼᱟ ᱦᱟᱸᱜ, ᱛᱚ ᱵᱮᱥᱤ ᱵᱟᱝ ᱵᱤᱞᱚᱢ ᱦᱩᱭᱩᱜᱼᱟ᱾ ᱛᱚ ᱦᱮᱡ ᱞᱮᱱ ᱜᱮᱠᱚ ᱩᱱᱠᱩ ᱵᱟᱹᱦᱩ ᱛᱟᱠᱚ, ᱟᱨ ᱱᱤᱛᱚᱜ ᱦᱟᱸᱜ ᱚᱲᱟᱜ ᱠᱷᱚᱱ ᱜᱮ ᱪᱟᱞᱟᱜ ᱦᱩᱭᱩᱜᱼᱟ᱾ ᱛᱚ ᱮᱠᱡᱟᱢ ᱪᱟᱵᱟᱭᱮᱱ ᱛᱟᱞᱮᱭᱟ, ᱛᱚ ᱱᱤᱛᱚᱜ ᱪᱟᱞᱟᱜ ᱦᱩᱭᱩᱜᱼᱟ ᱢᱤᱫ ᱫᱷᱟᱣ ᱜᱷᱟᱴᱥᱤᱞᱟᱹ ᱵᱟᱡᱟᱨ ᱥᱮᱫ ᱪᱟᱞᱟᱜ ᱦᱩᱭᱩᱜᱼᱟ᱾ ᱟᱨ ᱚᱸᱰᱮ ᱱᱟᱜ ᱢᱤᱫᱴᱮᱱ ᱵᱚᱞ ᱦᱟᱛᱟᱣ ᱨᱮᱭᱟᱜ ᱠᱟᱱᱟ, ᱚᱸᱰᱮ ᱪᱟᱞᱟᱣ ᱠᱟᱛᱮ ᱦᱟᱛᱟᱣ ᱦᱩᱭᱩᱜᱼᱟ ᱟᱨ ᱱᱤᱛᱚᱜ ᱚᱲᱟᱜ ᱥᱮᱫ ᱨᱩᱣᱟᱹᱲ ᱦᱩᱭᱩᱜᱼᱟ᱾ ᱛᱚ ᱟᱹᱰᱤᱜᱟᱱ ᱢᱮᱱᱟᱜ ᱞᱮᱭᱟ ᱜᱟᱛᱮ ᱠᱚᱜᱮ, ᱱᱚᱛᱮ ᱨᱮ ᱛᱤᱸᱜᱩ ᱫᱟᱲᱮᱭᱟᱠᱚᱣᱟ ᱟᱨ ᱯᱩᱨᱟᱹ ᱛᱤᱸᱜᱩ ᱟᱠᱟᱱᱟ, ᱦᱮᱸ ᱥᱮ᱾ ᱟᱨ ᱱᱤᱛᱚᱜ ᱫᱚ ᱱᱟᱦᱟᱜ ᱡᱚᱛᱚ ᱜᱮ ᱚᱲᱟᱜ ᱞᱮ ᱪᱟᱞᱟᱜᱼᱟ᱾ ᱟᱨ ᱮᱠᱡᱟᱢ ᱠᱚ ᱟᱹᱰᱤ ᱱᱟᱯᱟᱭ ᱛᱮᱞᱮ ᱚᱞ ᱟᱠᱟᱜᱼᱟ, ᱟᱹᱰᱤ ᱪᱮᱦᱨᱟ ᱜᱮ ᱱᱟᱦᱟᱜ ᱨᱮᱡᱟᱞᱴ ᱠᱚ ᱟᱹᱰᱤ ᱵᱮᱥ ᱜᱮ ᱦᱤᱡᱩᱜ ᱛᱟᱞᱮᱭᱟ ᱱᱟᱦᱟᱜ, ᱡᱟᱦᱟᱸ ᱞᱮᱠᱟ ᱞᱮ ᱟᱨ ᱩᱱᱤ ᱜᱚᱢᱠᱮ ᱫᱚ ᱟᱹᱰᱤ ᱵᱮᱥ ᱦᱤᱡᱩᱜ ᱛᱟᱭᱟ᱾ ᱱᱚᱢᱵᱚᱨ ᱪᱮᱠ ᱠᱚ ᱚᱠᱟ ᱞᱮᱠᱟᱭᱮᱜᱼᱟ? ᱱᱚᱢᱵᱚᱨ ᱪᱮᱠ ᱡᱩᱫᱤ ᱵᱟᱠᱚ ᱤᱭᱟᱹ ᱠᱷᱟᱡ᱾ ᱚᱠᱟ ᱞᱮᱠᱟᱭᱮᱜᱼᱟ? ᱚᱞ ᱫᱚ ᱵᱮᱥ ᱜᱮᱞᱮ ᱚᱞ ᱢᱟ ᱵᱮᱥ ᱜᱮᱞᱮ ᱚᱞ ᱟᱠᱟᱫ᱾ ᱚᱱᱟ ᱵᱤᱱᱟᱹ ᱯᱟᱲᱦᱟᱣ ᱛᱮ᱾ ᱵᱤᱱᱟᱹ ᱯᱟᱲᱦᱟᱣ ᱛᱮ᱾ ᱛᱚ ᱢᱟᱲᱟᱝ ᱛᱮᱫᱚ ᱯᱟᱲᱦᱟᱣ ᱵᱟᱲᱟ ᱟᱠᱟᱱ ᱜᱮᱭᱟ ᱱᱟᱦᱟᱜ, ᱟᱞᱮ ᱡᱟᱦᱟᱸ ᱥᱟᱵᱡᱮᱠᱴ ᱛᱟᱦᱮᱸ ᱠᱟᱱᱟ ᱚᱱᱟ ᱫᱚ ᱵᱟᱞᱮ ᱯᱟᱲᱦᱟᱣ ᱞᱮᱫ ᱛᱟᱦᱮᱱᱟ᱾ ᱟᱞᱮ ᱯᱟᱲᱦᱟᱣ ᱢᱟ ᱦᱮᱡ ᱜᱮ ᱵᱟᱭ ᱦᱤᱡᱩᱜ ᱠᱟᱱ᱾ ᱦᱚᱸ, ᱱᱤᱛᱚᱜ ᱫᱚ ᱜᱟᱛᱮᱭᱟᱜ ᱵᱟᱯᱞᱟ ᱚᱲᱟᱜ ᱦᱮᱡ ᱦᱩᱭ ᱠᱟᱱᱟ ᱟᱨ ᱜᱟᱛᱮᱭᱟᱜ ᱵᱟᱯᱞᱟ ᱚᱲᱟᱜ ᱨᱮ ᱱᱚᱜᱼᱚᱭ ᱵᱷᱚᱡᱽ ᱡᱚᱢ ᱦᱩᱭᱩᱜ ᱠᱟᱱᱟ᱾ ᱟᱨ ᱱᱚᱰᱮ ᱵᱷᱚᱡᱽ ᱫᱚ ᱦᱟᱸᱜ ᱧᱟᱢᱚᱜ ᱠᱟᱱᱟ ᱟᱹᱰᱤᱜᱟᱱ ᱴᱷᱤᱠ ᱜᱮᱭᱟ, ᱠᱚ ᱟᱨ ᱪᱟᱞᱟᱣ ᱵᱚᱱ ᱵᱟᱡᱟᱨ ᱥᱮᱫ ᱢᱤᱫ ᱫᱷᱟᱣ᱾ ᱩᱛᱩ ᱠᱚ, ᱜᱷᱚᱱᱴᱚ ᱠᱚ ᱟᱨ ᱯᱟᱯᱚᱲ ᱠᱚ ᱢᱮᱱᱟᱜᱼᱟ ᱱᱟᱜ, ᱚᱱᱟ ᱦᱚᱸ ᱡᱚᱢ ᱦᱩᱭᱩᱜ ᱠᱟᱱᱟ᱾ ᱛᱚ ᱴᱷᱤᱠ ᱜᱮᱭᱟ, ᱟᱨ ᱱᱤᱛᱚᱜ ᱫᱟᱠᱟ ᱵᱚ ᱡᱚᱢ ᱞᱮᱜᱮ ᱟᱨ ᱡᱚᱢ ᱥᱴᱟᱨᱴ ᱦᱩᱭ ᱞᱮᱱ ᱜᱮ ᱱᱟᱜ᱾ ᱥᱤᱸᱫᱩᱨ ᱴᱤᱰᱟᱹᱜ ᱟᱛᱮᱧ ᱥᱟᱡᱟᱣ ᱢᱮᱭᱟ ᱜᱟᱛᱮ, ᱢᱮᱲᱦᱮᱫ ᱥᱟᱠᱚᱢ ᱛᱮᱧ ᱪᱤᱱᱦᱟᱹ ᱢᱮᱭᱟ, ᱢᱮᱲᱦᱮᱫ ᱥᱟᱠᱚᱢ ᱛᱮᱧ ᱪᱤᱱᱦᱟᱹ ᱢᱮᱭᱟ᱾ ᱟᱢ ᱫᱚ ᱤᱧᱤᱡ, ᱤᱧ